ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ: ᱠᱮᱱᱫᱨᱤᱭᱚ ᱥᱚᱨᱟᱥᱴᱨᱚ ᱢᱚᱱᱛᱨᱚᱠ ᱫᱟᱨᱟᱭ ᱠᱟᱱ 1 ᱱᱚᱵᱷᱮᱢᱵᱚᱨ ᱠᱷᱚᱱᱟᱜ ᱟᱱᱞᱚᱠ 6 ᱞᱟᱹᱭᱛᱮ ᱱᱤᱨᱫᱮᱥᱤᱠᱟᱭ ᱥᱚᱫᱚᱨ ᱟᱠᱟᱫᱟ᱾ ᱟᱱᱞᱚᱠ 5 ᱨᱮ ᱥᱠᱩᱞ ᱵᱤᱨᱫᱟᱹᱜᱟᱲ ᱦᱟᱞᱚᱛ ᱡᱟᱦᱟᱸ ᱠᱚ ᱡᱷᱤᱡᱚᱜ ᱨᱮᱭᱟᱜ ᱠᱟᱛᱷᱟ ᱞᱟᱹᱭ ᱥᱚᱫᱚᱨ ᱦᱩᱭ ᱞᱮᱱᱟ, ᱚᱱᱟ ᱫᱚ 30 ᱱᱚᱵᱷᱮᱢᱵᱚᱨ ᱦᱟᱹᱵᱤᱡ ᱵᱟᱲᱦᱟᱣ ᱟᱠᱟᱱᱟ᱾ ᱛᱚᱵᱮ ᱠᱚᱱᱴᱮᱱᱢᱮᱱᱴ ᱡᱳᱱ ᱮᱞᱟᱠᱟ ᱨᱮ 30 ᱱᱚᱵᱷᱮᱢᱵᱚᱨ ᱦᱟᱹᱵᱤᱡ ᱞᱚᱠᱰᱟᱣᱩᱱ ᱫᱚ ᱢᱟᱱᱟᱣ ᱯᱟᱞᱟᱣ ᱦᱩᱭᱩᱜ ᱜᱮᱭᱟ᱾ ᱥᱩᱭᱢᱤᱝ ᱯᱩᱞ ᱮᱢᱟᱱ ᱠᱚᱫᱚ ᱵᱚᱱᱫᱚ ᱛᱟᱦᱮᱱ ᱜᱮᱭᱟ᱾ ᱛᱚᱵᱮ ᱞᱳᱠᱟᱞ ᱴᱨᱮᱱ ᱛᱤᱥ ᱠᱷᱚᱱᱟᱜ ᱪᱟᱹᱞᱩᱜᱼᱟ, ᱚᱱᱟ ᱞᱟᱹᱭᱛᱮ ᱥᱯᱚᱥᱴᱚ ᱥᱟᱺᱦᱤᱡ ᱡᱟᱦᱟᱱᱟᱜ ᱫᱚ ᱵᱟᱝ ᱠᱚ ᱞᱟᱹᱭ ᱥᱚᱫᱚᱨ ᱟᱠᱟᱫᱟ᱾ ᱫᱤᱥᱚᱢ ᱡᱟᱠᱟᱛ ᱜᱮ ᱡᱟᱦᱟᱸ ᱵᱟᱝ ᱡᱟᱦᱟᱸ ᱴᱚᱴᱷᱟ ᱠᱷᱚᱱ ᱟᱹᱫᱤᱵᱟᱹᱥᱤ ᱛᱤᱨᱞᱟᱹ ᱦᱚᱯᱚᱱ ᱪᱮᱛᱟᱱ ᱵᱷᱚᱨᱚᱢ ᱱᱟᱥᱟᱣ ᱨᱮᱭᱟᱜ ᱜᱷᱚᱴᱚᱱᱟ ᱫᱚ ᱟᱸᱡᱚᱢᱚᱜ ᱠᱟᱱ ᱜᱮᱭᱟ᱾ ᱮᱠᱮᱱ ᱵᱷᱚᱨᱚᱢ ᱱᱟᱥᱟᱣ ᱥᱩᱢᱩᱝ ᱫᱚ ᱵᱟᱝ, ᱵᱷᱚᱨᱚᱢ ᱱᱟᱥᱟᱣ ᱛᱟᱭᱚᱢ ᱜᱚᱡ ᱨᱮᱭᱟᱜ ᱜᱷᱚᱴᱚᱱᱟ ᱦᱚᱸ ᱵᱟᱹᱲᱛᱤ ᱪᱟᱞᱟᱜ ᱠᱟᱱᱟ᱾ ᱮᱱᱦᱚᱸ ᱯᱨᱚᱥᱟᱥᱚᱱ ᱫᱚ ᱛᱷᱤᱨ ᱛᱷᱟᱨ᱾ ᱚᱠᱚᱭ ᱟᱹᱫᱤᱵᱟᱹᱥᱤ ᱥᱟᱱᱛᱟᱲ ᱡᱚᱱᱚᱯᱨᱚᱛᱤᱱᱤᱫᱷᱤ ᱵᱟᱲᱟᱭ ᱧᱟᱢ ᱟᱸᱡᱚᱢ ᱧᱟᱢ ᱠᱟᱛᱮ ᱦᱚᱸ ᱵᱟᱝ ᱠᱚ ᱯᱨᱚᱛᱤᱵᱟᱫ ᱮᱫᱟ᱾ ᱦᱟᱞᱮ ᱜᱮ ᱱᱚᱝᱠᱟᱱᱟᱜ ᱵᱚᱛᱚᱨᱟᱱᱟᱜ ᱜᱷᱚᱴᱚᱱᱟ ᱜᱷᱚᱴᱟᱣ ᱮᱱᱟ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱨᱮ᱾ 12 ᱩᱢᱮᱨ ᱨᱮᱱ ᱦᱩᱰᱤᱧ ᱢᱟᱹᱭ ᱜᱤᱫᱟᱹᱨ ᱡᱚᱠᱷᱚᱱ ᱴᱤᱭᱩᱥᱚᱱ ᱯᱟᱲᱦᱟᱣ ᱠᱟᱛᱮ ᱚᱲᱟᱜ ᱛᱮᱭ ᱨᱩᱣᱟᱹᱲ ᱦᱤᱡᱩᱜ ᱠᱟᱱ ᱛᱟᱦᱮᱱᱟ, ᱩᱱ ᱚᱠᱛᱮ ᱦᱤᱸᱥᱟᱹᱞᱤᱭᱟᱹ ᱠᱚ ᱩᱱᱤ ᱪᱮᱛᱟᱱ ᱡᱳᱨ ᱡᱩᱞᱩᱢ ᱵᱷᱚᱨᱚᱢ ᱱᱟᱥᱟᱣ ᱠᱟᱹᱢᱤ ᱠᱟᱛᱮ ᱩᱱᱤᱭᱟᱜ ᱡᱤᱣᱤ ᱠᱚ ᱱᱟᱥᱟᱣ ᱟᱠᱟᱫ ᱛᱟᱭᱟ᱾ ᱥᱟᱱᱟᱢᱟᱜ ᱜᱷᱚᱴᱚᱱᱟ ᱵᱟᱲᱟᱭ ᱠᱟᱛᱮ ᱨᱮᱦᱚᱸ ᱚᱠᱚᱭ ᱨᱟᱡᱽᱟᱹᱨᱤ ᱞᱤᱰᱟᱨ ᱥᱮ ᱥᱟᱶᱛᱟ ᱨᱮᱱ ᱢᱟᱹᱡᱷᱤ ᱯᱟᱨᱜᱟᱱᱟ ᱦᱚᱸ ᱵᱟᱝ ᱠᱚ ᱫᱟᱹᱲ ᱥᱩᱨ ᱟᱠᱟᱱᱟ᱾ ᱟᱹᱰᱤ ᱡᱚᱦᱟᱨ ᱟᱯᱮ ᱠᱚ᱾ ᱛᱮᱦᱮᱧ ᱨᱟᱢᱜᱚᱲ ᱯᱨᱚᱠᱷᱚᱸᱰ ᱨᱮᱱ ᱵᱟᱞᱥᱩᱢᱟ ᱟᱛᱳ ᱨᱮᱱ ᱢᱤᱫᱴᱮᱱ ᱠᱩᱲᱤ ᱜᱤᱫᱽᱨᱟᱹ 12 ᱵᱚᱪᱷᱚᱨ ᱨᱮᱱ ᱠᱟᱱᱟᱭ᱾ ᱛᱮᱦᱮᱧ ᱩᱱᱤ ᱴᱤᱭᱩᱥᱚᱱ ᱯᱟᱲᱦᱟᱜ ᱪᱟᱞᱟᱣ ᱞᱮᱱᱟ ᱥᱩᱱᱫᱩᱨᱤᱭᱟ, ᱟᱨ ᱴᱤᱭᱩᱥᱚᱱ ᱠᱷᱚᱱ ᱨᱩᱣᱟᱹᱲ ᱜᱷᱟᱹᱲᱤᱡ ᱛᱟᱠᱨᱤᱵᱟᱱ 9 ᱵᱟᱡᱮ ᱫᱤᱱ ᱥᱮᱫ ᱞᱟᱦᱟ ᱠᱷᱚᱱ ᱚᱸᱰᱮ ᱠᱩᱪ ᱵᱟᱫᱢᱟᱥ ᱠᱚ ᱛᱟᱦᱮᱸ ᱠᱟᱱ, ᱟᱨ ᱩᱱᱤ ᱠᱩᱲᱤ ᱜᱤᱫᱽᱨᱟᱹ ᱥᱟᱶᱛᱮ ᱥᱟᱢᱩᱦᱤᱠ ᱵᱟᱞᱟᱛᱠᱟᱨ ᱠᱮᱫᱟ ᱠᱚ ᱟᱨ ᱠᱚ ᱵᱟᱹᱲᱤᱡ ᱠᱮᱫᱮᱭᱟ᱾ ᱛᱮᱦᱮᱧ ᱱᱚᱣᱟ ᱜᱷᱚᱴᱱᱟ ᱟᱸᱡᱚᱢ ᱛᱮ ᱤᱧ ᱥᱩᱱᱤᱞ ᱦᱮᱢᱵᱨᱚᱢ ᱟᱨ ᱤᱧ ᱥᱟᱶᱛᱮ ᱡᱤᱛᱞᱟᱞ ᱨᱟᱭ ᱫᱩᱢᱠᱟ ᱠᱷᱚᱱ ᱟᱠᱵᱟᱠ ᱞᱤᱧ ᱦᱮᱡ ᱮᱱᱟ ᱜᱷᱚᱴᱱᱟ ᱥᱛᱷᱚᱞ ᱨᱮ᱾ ᱛᱮᱦᱮᱧ ᱚᱸᱰᱮ ᱢᱤᱫᱴᱟᱝ ᱟᱵᱚ ᱥᱟᱱᱛᱟᱲ ᱥᱚᱢᱟᱡᱽ ᱨᱮᱱ ᱱᱮᱛᱟ ᱢᱤᱫᱴᱟᱝ ᱵᱟᱠᱚ ᱥᱮᱴᱮᱨ ᱞᱮᱱᱟ, ᱟᱨ ᱥᱟᱶ ᱥᱟᱶᱛᱮ ᱡᱚᱱᱯᱨᱚᱛᱤᱱᱤᱫᱷᱤ ᱵᱟᱠᱚ ᱥᱮᱴᱮᱨ ᱞᱮᱱᱟ᱾ ᱱᱚᱣᱟ ᱜᱷᱚᱴᱱᱟ ᱧᱮᱞᱛᱮ ᱟᱹᱞᱤᱧ ᱥᱟᱶ ᱥᱟᱶᱛᱮ ᱛᱷᱟᱱᱟ ᱞᱤᱧ ᱪᱟᱞᱟᱣ ᱮᱱᱟ᱾ ᱛᱷᱟᱱᱟ ᱨᱮᱱ ᱱᱩᱠᱩ ᱜᱤᱫᱽᱨᱟᱹ ᱨᱮᱱ ᱟᱡ ᱜᱚ ᱛᱟᱠᱚ ᱡᱚᱛᱚ ᱚᱲᱟᱜ ᱞᱤᱧ ᱤᱫᱤ ᱥᱮᱴᱮᱨ ᱠᱚ ᱠᱟᱱᱟ᱾ ᱤᱱᱟᱹ ᱥᱟᱶᱨᱮ ᱟᱹᱞᱤᱧ ᱡᱤᱛᱞᱟᱞ ᱨᱟᱭ ᱢᱮᱱᱟᱭᱟ, ᱩᱱᱤ ᱦᱚᱸ ᱵᱟᱨ ᱠᱟᱛᱷᱟ ᱟᱯᱮ ᱴᱷᱮᱱ ᱨᱚᱲᱟ᱾ बहुत अफसोस की बात है, इतना गंभीर मामला में जो हमारे समाज का जो प्रतिनिधित्व करता है, चाहे आदिवासी समाज हो, चाहे कोई भी समाज हो, वो अभी तक इन परिजनों का हालचाल पूछने तक भी नहीं आया है। ये बहुत चिंता का विषय है। दूसरी बात मैं ये कहना चाहूँगा कि आज टेलीविज़न पे बहुत सारे डिबेट होते हैं और बलात्कार को भी मुद्दा बना दिया जाता है। मुझे लगता है कि शायद कुछ कुछ लोग बलात्कार के पक्ष में बात रखते हैं, इसलिए बलात्कारियों का या अपराधियों का मनोबल को बढ़ाने का काम करते हैं। मैं उसकी घोर निंदा करता हूँ। मैं ये मांग करता हूँ इस वीडियो के द्वारा, मैं मांग करता हूँ कि इस देश में जितने भी बलात्कार या हत्या के आरोप में जो फांसी की सजा सुनाई गई है, उसको अविलंब फांसी दिया जाए, उसे अविलंब फांसी दिया जाए, नहीं तो फिर जनता कानून को अपने हाथ में लेगी। अभी तक ये रामगढ़ का अपराधी, रामगढ़ में जो हत्या को अंजाम दिया है, बलात्कार को अंजाम दिया है, वो अपराधी पुलिस के पकड़ में नहीं आई है। क्योंकि अभी अभी घटना हुई है, पोस्टमार्टम के लिए हम लोगों ने लाश, बॉडी को जो है दुमका भेजा है। मैं चाहता हूँ, प्रशासन से मांग करता हूँ कि अविलंब इसको 24 घंटे के अंदर इसको पकड़ा जाए और फांसी की सजा सुनाई जाए। नाम इस देश में फास्ट ट्रैक कोर्ट का एक नाम मात्र कर दिया गया है। फास्ट ट्रैक कोर्ट आम कोर्ट से भी स्लो काम करता है, जिसके कारण अपराधी बढ़ रहा है। दूसरी बात, देश में जो फांसी की सजा सुनाई गई है, उसे अविलंब फांसी दिया जाए, नहीं तो पब्लिक का भरोसा प्रशासन पे, अदालत पे उठ जाएगा और ऐसी स्थिति में आम जन जो है कानून को अपने हाथ में ले लेगा। जय हिंद, जय झारखंड। ᱯᱚᱪᱷᱤᱢ ᱵᱟᱝᱞᱟ ᱯᱚᱱᱚᱛ ᱨᱮ ᱵᱤᱨᱵᱷᱩᱢ ᱡᱮᱞᱟ ᱨᱮᱭᱟᱜ ᱠᱚᱭᱞᱟ ᱠᱷᱟᱫᱟᱱ ᱞᱟᱹᱭᱛᱮ ᱡᱩᱫᱟᱹ ᱡᱩᱫᱟᱹ ᱫᱟᱹᱵᱤ ᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟᱣᱟᱜ ᱠᱩᱨᱩᱢᱩᱴᱩ ᱛᱮ ᱢᱤᱫ ᱡᱟᱢᱮᱞᱟᱭ ᱠᱚ ᱥᱟᱯᱲᱟᱣ ᱞᱮᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ, ᱮᱞᱟᱠᱟ ᱨᱮᱱ ᱥᱟᱱᱟᱢ ᱟᱹᱫᱤᱵᱟᱹᱥᱤ ᱠᱚ ᱠᱟᱹᱢᱤ ᱠᱚ ᱧᱟᱢ ᱢᱟ, ᱚᱞᱚᱜ ᱯᱟᱲᱦᱟᱣ ᱨᱮᱭᱟᱜ ᱱᱟᱯᱟᱭ ᱵᱮᱵᱚᱥᱛᱟ ᱦᱩᱭᱩᱜ ᱢᱟ, ᱥᱤᱫᱩ ᱠᱟᱹᱱᱦᱩᱣᱟᱜ ᱢᱩᱴᱷᱟᱹᱱ ᱵᱟᱹᱭᱥᱟᱹᱜ ᱢᱟ, ᱠᱚᱭᱞᱟ ᱠᱷᱟᱫᱟᱱ ᱛᱮᱭᱟᱨ ᱚᱠᱛᱮ ᱰᱤᱱᱟᱢᱟᱭᱤᱴ ᱥᱮ ᱵᱚᱢ ᱵᱞᱟᱥᱴ ᱨᱮ ᱡᱟᱦᱟᱸᱭᱟᱜ ᱠᱷᱚᱛᱤ ᱦᱩᱭ ᱞᱮᱱᱠᱷᱟᱱ ᱠᱷᱚᱛᱤ ᱯᱩᱨᱚᱱ ᱧᱟᱢᱚᱜ ᱢᱟ, ᱮᱢᱟᱱ ᱮᱢᱟᱱ ᱫᱟᱹᱵᱤ ᱠᱚ᱾ ᱚᱱᱟ ᱡᱟᱢᱮᱞᱟᱭ ᱨᱮ ᱥᱮᱴᱮᱨ ᱠᱚ ᱛᱟᱦᱮᱸ ᱠᱟᱱᱟ ᱵᱤᱨᱵᱷᱩᱢ ᱡᱮᱞᱟ ᱯᱟᱨᱜᱟᱱᱟ ᱵᱟᱵᱟ ᱜᱷᱟᱥᱤᱨᱟᱢ ᱦᱮᱢᱵᱨᱚᱢ, ᱡᱮᱞᱟ ᱯᱟᱨᱟᱱᱤᱠ ᱵᱟᱵᱟ ᱪᱚᱱᱫᱚᱱ ᱥᱚᱨᱮᱱ, ᱢᱟᱱᱚᱛᱟᱱ ᱥᱩᱠᱚᱞ ᱠᱤᱥᱠᱩ, ᱢᱟᱱᱚᱛᱟᱱ ᱢᱳᱦᱚᱱ ᱦᱮᱢᱵᱨᱚᱢ ᱟᱨ ᱨᱟᱢ ᱢᱟᱱᱰᱤ᱾ তার সাথে সাথে যে সমস্ত এলাকার আদিবাসী মেহনতি পিছিয়ে পড়া এই আদিবাসী মানুষগুলো, তাদের ঠিকঠাক ভাবে কোম্পানির পক্ষ থেকে যাতে দেখা হয়, এলাকার ছেলে মেয়েদের যাতে সুচিকিৎসা স্বার্থে এলাকার যাতে চিকিৎসা কেন্দ্র যাতে গড়ে তোলা হয়, সাথে সাথে কিছু ফান্ডিং তৈরি করে এলাকার পিছিয়ে পড়ে আদিবাসী মানুষদেরকে যাতে জীবন জীবিকার সাথে তাদের উপযুক্ত পড়াশুনো শিখিয়ে ঠিক মানুষের জায়গায় মানুষ করার স্বার্থে কোম্পানিকেও দায়িত্ব নিতে হবে। এই ধরনের যে সমস্ত জ্বলন্ত কিছু ইস্যু, আমরা এই ইস্যুগুলো নিয়ে আমরা মাননীয় এমডি মহাশয়ের নিকট আমরা মিছিল করব। ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ ᱡᱮᱞᱟ ᱵᱟᱱᱫᱳᱣᱟᱱ ᱛᱷᱟᱱᱟ ᱟᱣᱛᱟ ᱨᱮ ᱵᱷᱟᱝᱜᱟᱰᱰᱤ ᱟᱛᱩ ᱨᱮᱱ ᱠᱟᱨᱟᱢ ᱜᱩᱨᱩ ᱦᱚᱯᱱᱟ ᱢᱩᱨᱢᱩ ᱩᱭᱦᱟᱹᱨ ᱛᱮ ᱢᱤᱫ ᱟᱠᱷᱲᱟ ᱠᱚ ᱥᱟᱯᱲᱟᱣ ᱞᱮᱫᱟ ᱯᱟᱨᱚᱢᱮᱱ 26 ᱚᱠᱴᱳᱵᱚᱨ ᱦᱤᱞᱳᱜ᱾ ᱚᱱᱟ ᱞᱟᱠᱪᱟᱨ ᱛᱟᱞᱟᱛᱮ ᱟᱛᱩ ᱨᱮᱱ ᱯᱳᱭᱞᱳ ᱪᱟᱱᱟᱪ ᱠᱷᱚᱱᱟᱜ ᱮᱢ ᱮ ᱦᱟᱹᱵᱤᱡ ᱯᱟᱲᱦᱟᱜ ᱠᱟᱱ 130 ᱯᱟᱹᱴᱷᱩᱣᱟᱹ ᱠᱚ ᱥᱟᱨᱦᱟᱣ ᱠᱮᱫ ᱠᱚᱣᱟ᱾ ᱱᱚᱣᱟ ᱟᱠᱷᱲᱟ ᱨᱮ ᱚᱱᱚᱬᱦᱮ ᱵᱟᱠᱷᱮᱲ ᱥᱟᱶᱛᱮ ᱥᱚᱨᱦᱟᱭ, ᱞᱟᱜᱽᱲᱮ, ᱥᱟᱲᱯᱟ, ᱠᱟᱨᱟᱢ ᱮᱢᱟᱱ ᱮᱱᱮᱡ ᱥᱮᱨᱮᱧ ᱦᱚᱸᱠᱚ ᱥᱟᱯᱲᱟᱣ ᱞᱮᱫᱟ᱾ ᱚᱱᱟ ᱟᱠᱷᱲᱟ ᱨᱮᱜᱮ ᱚᱱᱚᱞᱤᱭᱟᱹ ᱰᱚᱠᱴᱚᱨ ᱥᱩᱨᱮᱱᱫᱨᱚᱱᱟᱛᱷ ᱢᱟᱱᱰᱤᱭᱟᱜ ᱠᱳᱵᱷᱤᱰ ᱟᱦᱣᱟᱞ ᱨᱮ ᱚᱱᱚᱬᱦᱮ ᱯᱩᱛᱷᱤ ᱩᱰᱷᱟᱹᱣ ᱥᱟᱹᱜᱩᱱ ᱠᱮᱫᱼᱟ ᱟᱛᱳ ᱨᱮᱱ ᱢᱤᱫ ᱥᱟᱶᱛᱟ ᱥᱩᱥᱟᱹᱨᱤᱭᱟᱹ ᱵᱤᱱᱤᱥᱣᱚᱨ ᱥᱚᱨᱮᱱ᱾ ᱮᱱᱦᱤᱞᱳᱜ ᱵᱟᱹᱥᱭᱟᱹᱢ 10 ᱵᱟᱡᱟᱜ ᱚᱠᱛᱮ ᱠᱷᱚᱱᱟᱜ ᱟᱛᱳ ᱨᱮᱱ ᱦᱚᱲ ᱠᱚ ᱢᱮᱰᱤᱠᱮᱞ ᱪᱮᱠᱟᱯ ᱥᱟᱶᱛᱮ ᱠᱳᱵᱷᱤᱰ-19 ᱡᱟᱸᱜᱮ ᱫᱟᱨᱟᱢ ᱫᱟᱲᱮ ᱵᱟᱧᱪᱟᱣ ᱞᱟᱹᱜᱤᱫ ᱨᱟᱱ ᱢᱩᱨᱜᱟᱹᱱ ᱠᱚᱦᱚᱸ ᱮᱢ ᱪᱟᱞ ᱦᱩᱭ ᱞᱮᱱᱟ᱾ ᱱᱚᱣᱟ ᱟᱠᱷᱲᱟ ᱨᱮ ᱱᱮᱣᱛᱟ ᱯᱮᱲᱟ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱨᱟᱢᱫᱟᱥ ᱢᱟᱱᱰᱤ, ᱯᱨᱚᱯᱷᱮᱥᱚᱨ ᱛᱚᱱᱩᱥᱨᱤ ᱦᱮᱢᱵᱽᱨᱚᱢ, ᱢᱟᱪᱮᱛ ᱩᱛᱛᱚᱢ ᱢᱩᱨᱢᱩ ᱥᱟᱶᱛᱮ ᱟᱛᱳ ᱨᱮᱱ ᱯᱩᱨᱩᱫᱷᱩᱞ ᱠᱚ ᱢᱟᱱᱚᱛᱟᱱ ᱫᱚᱥᱚᱨᱚᱛᱷ ᱢᱩᱨᱢᱩ, ᱢᱟᱱᱚᱛᱟᱱ ᱯᱚᱫᱚ ᱢᱩᱨᱢᱩ, ᱢᱟᱱᱚᱛᱟᱱ ᱡᱚᱜᱚᱫᱤᱥ ᱢᱟᱱᱰᱤ, ᱢᱟᱱᱚᱛᱟᱱ ᱵᱤᱱᱤᱥᱣᱚᱨ ᱥᱚᱨᱮᱱ ᱥᱟᱶᱛᱮ ᱥᱟᱱᱟᱢ ᱟᱛᱳ ᱨᱮᱱ ᱥᱮᱞᱮᱫ ᱠᱚ ᱛᱟᱦᱮᱸ ᱠᱟᱱᱟ᱾ ᱟᱠᱷᱲᱟ ᱪᱟᱪᱞᱟᱣ ᱨᱮᱫᱚ ᱠᱚ ᱛᱟᱦᱮᱸ ᱠᱟᱱᱟ ᱢᱟᱱᱚᱛᱟᱱ ᱴᱤᱠᱟᱹᱨᱟᱢ ᱥᱚᱨᱮᱱ, ᱢᱟᱱᱚᱛᱟᱱ ᱨᱩᱯᱪᱟᱸᱫᱽ ᱢᱩᱨᱢᱩ, ᱢᱟᱱᱚᱛᱟᱱ ᱴᱷᱟᱠᱩᱨᱫᱟᱥ ᱥᱚᱨᱮᱱ ᱮᱢᱟᱱ ᱠᱚ᱾ ᱟᱠᱷᱲᱟ ᱨᱮᱱ ᱥᱚᱵᱷᱟ ᱜᱚᱢᱠᱮ ᱫᱚᱭ ᱛᱟᱦᱮᱸ ᱠᱟᱱᱟ ᱰᱚᱠᱴᱚᱨ ᱥᱩᱨᱮᱱᱫᱨᱚᱱᱟᱛᱷ ᱢᱟᱱᱰᱤ᱾ ᱢᱩᱞ ᱢᱟᱹᱡᱷᱤ ᱵᱟᱵᱟ ᱢᱟᱱᱚᱛᱟᱱ ᱥᱨᱤᱠᱟᱱᱛᱚ ᱢᱟᱱᱰᱤ, ᱟᱛᱳ ᱨᱮᱱ ᱢᱩᱲᱩᱫ ᱥᱮ ᱢᱩᱞ ᱢᱟᱹᱡᱷᱤ ᱵᱟᱵᱟ ᱢᱟᱱᱚᱛᱟᱱ ᱥᱨᱤᱠᱟᱱᱛᱚ ᱢᱟᱱᱰᱤ, ᱟᱢᱟᱜ ᱛᱤ ᱛᱮᱜᱮ ᱛᱮᱦᱮᱧᱟᱜ ᱦᱚᱯᱱᱟ ᱢᱩᱨᱢᱩ, ᱠᱟᱨᱟᱢ ᱜᱩᱨᱩ ᱦᱚᱯᱱᱟ ᱢᱩᱨᱢᱩ ᱩᱭᱦᱟᱹᱨ ᱫᱤᱥᱟᱹᱛᱮ ᱡᱟᱦᱟᱸ ᱥᱟᱶᱦᱮᱫ ᱞᱮᱠᱪᱟᱨ ᱥᱮᱢᱞᱮᱫ ᱞᱮ ᱥᱟᱯᱲᱟᱣ ᱞᱮᱫᱟ, ᱚᱱᱟ ᱵᱟᱠᱷᱨᱟ ᱛᱮ ᱛᱮᱦᱮᱧ ᱡᱟᱦᱟᱸ ᱯᱟᱹᱴᱷᱩᱣᱟᱹ ᱜᱤᱫᱽᱨᱟᱹ ᱠᱚ ᱥᱟᱨᱦᱟᱣ ᱞᱮᱱᱟ, ᱡᱟᱦᱟᱸ ᱥᱮ ᱥᱤᱨᱯᱟᱹ ᱮᱢ ᱪᱟᱞ ᱨᱮᱱᱟᱜ ᱠᱟᱛᱷᱟ ᱢᱮᱱᱟᱜᱼᱟ, ᱚᱱᱟ ᱠᱟᱹᱢᱤ ᱦᱚᱨᱟ ᱫᱚ ᱟᱢᱟᱜ ᱛᱤ ᱛᱮᱜᱮ ᱪᱟᱞ ᱠᱟᱛᱮ ᱯᱳᱭᱞᱳ ᱨᱮ ᱮᱦᱚᱵᱚᱜᱼᱟ᱾ ᱢᱟᱱᱚᱛᱟᱱ ᱥᱨᱤᱠᱟᱱᱛᱚ ᱢᱟᱱᱰᱤ, ᱟᱛᱳ ᱨᱮᱱ ᱢᱩᱞ ᱢᱟᱹᱡᱷᱤ ᱢᱟᱱᱚᱛᱟᱱ ᱥᱨᱤᱠᱟᱱᱛᱚ ᱢᱟᱱᱰᱤ, ᱟᱢ ᱟᱹᱰᱤ ᱩᱥᱟᱹᱨᱟ ᱠᱟᱹᱴᱤᱡ ᱟᱢ ᱠᱟᱹᱴᱤᱡ ᱞᱟᱭᱤᱵᱷ ᱞᱮ᱾ ᱟᱹᱰᱤ ᱩᱥᱟᱹᱨᱟ ᱱᱚᱰᱮ ᱥᱮᱴᱮᱨᱚᱜ ᱠᱟᱱᱟ ᱥᱨᱤᱠᱟᱱᱛᱚ ᱢᱟᱱᱰᱤ᱾ ᱚᱠᱟᱢ ᱫᱟᱹᱲ ᱠᱟᱱᱟ? ᱞᱚᱵᱮᱥᱣᱚᱨ ᱢᱟᱱᱰᱤ, ᱴᱷᱤᱠᱟᱹ ᱠᱮᱫᱟ ᱯᱮ, ᱞᱚᱵᱮᱥᱣᱚᱨ ᱢᱟᱱᱰᱤ ᱥᱮᱴᱮᱨ ᱢᱮᱱᱟᱜ ᱟᱠᱟᱫᱮᱭᱟ᱾ ᱵᱷᱟᱜᱟᱰᱤ ᱟᱹᱛᱩ ᱨᱮᱱ ᱢᱩᱞ ᱢᱟᱹᱡᱷᱤ, ᱱᱩᱭᱟᱜ ᱛᱤ ᱛᱮᱜᱮ ᱛᱮᱦᱮᱧᱟᱜ ᱜᱤᱫᱽᱨᱟᱹ ᱠᱚᱣᱟᱜ ᱥᱤᱨᱯᱟᱹ ᱪᱟᱯᱟᱞ ᱟᱠᱷᱲᱟ ᱫᱚ ᱮᱛᱚᱦᱚᱵᱚᱜ ᱠᱟᱱᱟ᱾ ᱢᱟᱫᱷᱚᱵᱤ ᱢᱟᱱᱰᱤ, ᱢᱟᱫᱷᱚᱵᱤ ᱢᱟᱱᱰᱤ, ᱟᱢ ᱦᱚᱸ ᱫᱮᱞᱟ ᱜᱤᱫᱽᱨᱟᱹ ᱠᱚᱣᱟᱜ ᱥᱤᱨᱯᱟᱹ ᱪᱟᱯᱟᱞ ᱟᱠᱷᱲᱟ ᱥᱮᱫ ᱜᱮ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱱᱩᱠᱩ ᱠᱚ ᱱᱚᱛᱮ ᱫᱚ ᱵᱟᱝ, ᱱᱚᱛᱮ ᱫᱚ ᱟᱞᱚᱯᱮ ᱵᱚᱞᱚᱜᱼᱟ, ᱱᱚᱛᱮ ᱫᱚ ᱟᱞᱚᱯᱮ ᱵᱚᱞᱚᱜᱼᱟ᱾ ᱢᱟᱱᱚᱛᱟᱱᱤ ᱥᱚᱨᱢᱤᱞᱟ ᱢᱩᱨᱢᱩ, ᱱᱚᱛᱮ, ᱱᱚᱛᱮ, ᱛᱟᱭᱚᱢ ᱠᱚᱢ, ᱛᱟᱭᱚᱢ ᱦᱟᱱᱟ᱾ ᱟᱵᱤᱱ ᱦᱚᱸ ᱫᱮᱞᱟ ᱱᱚᱣᱟ ᱜᱤᱫᱽᱨᱟᱹ ᱠᱚᱣᱟᱜ ᱥᱤᱨᱯᱟᱹ ᱪᱟᱯᱟᱞ ᱟᱠᱷᱲᱟ ᱥᱮᱫ ᱜᱮ᱾ ᱢᱟᱱᱚᱛᱟᱱᱤ ᱚᱞᱚᱠᱟ ᱥᱚᱨᱮᱱ, ᱟᱢ ᱡᱩᱫᱤ ᱥᱮᱴᱮᱨ ᱢᱮᱱᱟᱜ ᱢᱮᱭᱟ, ᱫᱮᱞᱟ ᱜᱤᱫᱽᱨᱟᱹ ᱠᱚᱣᱟᱜ ᱥᱤᱨᱯᱟᱹ ᱪᱟᱯᱟᱞ ᱟᱠᱷᱲᱟ ᱥᱮᱱ ᱜᱮ᱾ ᱡᱚᱛᱚ ᱦᱚᱲᱟᱜ ᱵᱮᱵᱚᱥᱛᱷᱟ ᱢᱮᱱᱟᱜᱼᱟ᱾ বান্দরডাবুরের যে সমস্ত মা বোন ছেলে মেয়েরা এসছো, তোমরা খিচুড়ি খেয়ে চলে যাবে, না খিচুড়ি খেয়ে কেউ যাবে না। তোমরা খিচুড়ি খেয়ে চলে যাবে, খিচুড়ি রেডি হয়ে গেছে, তোমরা খেয়ে পরে চলে যাবে। ᱦᱮᱸ᱾ ᱮ ᱦᱚᱯᱚᱱ ᱢᱮ, ᱱᱚᱛᱮ ᱠᱚᱭᱚᱜ ᱢᱮ᱾ ᱟᱨ ᱢᱟᱥᱠ ᱫᱚ ᱩᱠᱩᱨ ᱛᱟᱢ ᱭᱟ? ᱵᱟᱢ ᱧᱟᱢ ᱠᱟᱫᱟ? ᱢᱟᱥᱠ ᱢᱤᱫᱴᱤᱡ ᱢᱤᱫᱴᱤᱡ ᱥᱟᱵ ᱵᱮᱱ ᱟᱨ ᱪᱟᱯ ᱵᱮᱱ᱾ ᱢᱟᱱᱚᱛᱟᱱ ᱢᱤᱫᱴᱤᱡ ᱢᱤᱫᱴᱤᱡ ᱥᱟᱵ ᱵᱮᱱ, ᱵᱟᱨᱭᱟ ᱢᱟᱥᱠ ᱟᱨ ᱪᱟᱯ ᱵᱮᱱ᱾ ᱠᱟᱞᱤᱨᱟᱢ ᱥᱚᱨᱮᱱ ᱟᱨ ᱠᱟᱞᱤᱨᱟᱢ ᱢᱩᱨᱢᱩ, ᱟᱵᱮᱱ ᱦᱚᱸ ᱫᱮᱞᱟ ᱥᱤᱨᱯᱟᱹ ᱪᱟᱯᱟᱞ ᱟᱠᱷᱲᱟ ᱥᱮᱱ ᱜᱮ᱾ ᱠᱟᱞᱤ ᱵᱟᱹᱵᱩ, ᱞᱟᱭᱤᱵᱷ ᱪᱚᱞᱪᱷᱮ, ᱞᱟᱭᱤᱵᱷ ᱪᱚᱞᱪᱷᱮ, ᱞᱳᱠ ᱫᱮᱠᱷᱪᱷᱮ᱾ ᱠᱟᱞᱤ ᱵᱟᱹᱵᱩ, ᱚᱱᱛᱮ ᱫᱩᱲᱩᱵ ᱢᱮ, ᱠᱟᱞᱤ ᱵᱟᱹᱵᱩ, ᱚᱱᱟ ᱫᱚ᱾ ᱥᱮᱢᱚᱞᱤ ᱢᱩᱨᱢᱩ, ᱟᱢ ᱡᱩᱫᱤ ᱥᱮᱴᱮᱨ ᱢᱮᱱᱟᱜ ᱟᱠᱟᱫ ᱢᱮᱠᱷᱟᱱ, ᱫᱮᱞᱟ ᱱᱚᱣᱟ ᱥᱤᱨᱯᱟᱹ ᱪᱟᱯᱟᱞ ᱟᱠᱷᱲᱟ ᱥᱮᱱ ᱜᱮ᱾ ᱮ ᱢᱟᱨᱟᱢᱵᱟ᱾ ᱚᱞᱚᱠᱟ ᱥᱚᱨᱮᱱ, ᱟᱢ ᱦᱚᱸ ᱡᱩᱫᱤ ᱥᱮᱴᱮᱨ ᱢᱮᱱᱟᱜ ᱟᱠᱟᱫ ᱢᱮᱭᱟ, ᱮᱱᱠᱷᱟᱱ ᱫᱮᱞᱟ ᱥᱤᱨᱯᱟᱹ ᱪᱟᱯᱟᱞ ᱟᱠᱷᱲᱟ ᱥᱮᱱ ᱜᱮ᱾ ᱥᱨᱤᱡᱚᱭ ᱥᱚᱨᱮᱱ, ᱥᱨᱤᱡᱚᱭ ᱥᱚᱨᱮᱱ, ᱟᱢ ᱦᱚᱸ ᱡᱩᱫᱤ ᱥᱮᱴᱮᱨ ᱢᱮᱱᱟᱜ ᱟᱠᱟᱫ ᱢᱮᱠᱷᱟᱱ, ᱫᱮᱞᱟ ᱱᱚᱣᱟ ᱯᱟᱹᱴᱷᱩᱣᱟᱹ ᱜᱤᱫᱽᱨᱟᱹ ᱠᱚᱣᱟᱜ ᱥᱤᱨᱯᱟᱹ ᱪᱟᱯᱟᱞ ᱟᱠᱷᱲᱟ ᱥᱮᱱ ᱜᱮ᱾ ᱠᱳᱨᱳᱱᱟ ᱢᱚᱦᱟᱢᱟᱨᱤ ᱚᱠᱛᱚ ᱦᱚᱸ ᱥᱟᱱᱛᱟᱲᱤ ᱥᱟᱶᱦᱮᱫ ᱪᱟᱨᱪᱟᱣ ᱨᱮᱭᱟᱜ ᱠᱟᱹᱢᱤ ᱦᱚᱨᱟ ᱫᱚ ᱵᱟᱝ ᱴᱷᱟᱠᱮᱫᱚᱜ ᱠᱟᱱᱟ᱾ ᱫᱤᱥᱚᱢ ᱡᱟᱠᱟᱛ ᱜᱮ ᱞᱚᱠᱰᱟᱣᱩᱱ ᱛᱟᱦᱮᱸ ᱠᱟᱛᱮ ᱦᱚᱸ ᱚᱠᱚᱭ ᱫᱚ ᱯᱷᱮᱥᱵᱩᱠ ᱯᱮᱡᱽ ᱨᱮ, ᱚᱠᱚᱭ ᱫᱚ ᱦᱳᱣᱟᱴᱥᱮᱯ ᱛᱟᱞᱟᱛᱮ ᱟᱨ ᱚᱠᱚᱭ ᱫᱚ ᱣᱮᱵᱞᱟᱭᱤᱱ ᱛᱟᱞᱟᱛᱮ ᱥᱟᱱᱛᱟᱲᱤ ᱥᱟᱶᱦᱮᱫ ᱪᱟᱨᱪᱟᱣ ᱠᱚ ᱞᱮᱛᱟᱲ ᱤᱫᱤ ᱟᱠᱟᱫᱟ᱾ ᱢᱮᱱᱠᱷᱟᱱ ᱱᱚᱝᱠᱟᱱ ᱦᱟᱞᱚᱛ ᱨᱮᱦᱚᱸ ᱱᱟᱣᱟ ᱯᱩᱛᱷᱤ ᱩᱰᱷᱟᱹᱣ ᱥᱟᱹᱜᱩᱱ ᱫᱚ ᱟᱹᱰᱤ ᱜᱚᱨᱚᱵᱽ ᱨᱮᱭᱟᱜ ᱠᱟᱛᱷᱟ ᱜᱮ ᱠᱟᱱᱟ᱾ ᱯᱟᱨᱚᱢᱮᱱ 27 ᱚᱠᱴᱳᱵᱚᱨ ᱦᱤᱞᱳᱜ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱟᱥᱮᱠᱟ ᱥᱤᱴᱤ ᱚᱯᱷᱤᱥ ᱨᱮ ᱫᱩᱢᱠᱟᱹ ᱡᱮᱞᱟ ᱨᱮᱱ ᱚᱱᱚᱞᱤᱭᱟᱹ ᱱᱟᱡᱤᱨ ᱦᱮᱢᱵᱽᱨᱚᱢᱟᱜ ᱚᱱᱚᱬᱦᱮ ᱯᱩᱛᱷᱤ ᱵᱟᱸᱰᱚ ᱩᱰᱷᱟᱹᱣ ᱥᱟᱹᱜᱩᱱ ᱮᱱᱟ᱾ ᱚᱱᱟ ᱩᱰᱷᱟᱹᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱚᱛᱚᱢ ᱢᱟᱱᱚᱛᱟᱱ ᱠᱚ, ᱟᱥᱮᱠᱟ ᱯᱟᱨᱥᱮᱛ ᱥᱩᱵᱷᱟᱥ ᱢᱟᱱᱰᱤ, ᱢᱟᱬᱛᱮ ᱥᱩᱛᱨᱮᱛ ᱥᱚᱝᱠᱚᱨ ᱥᱚᱨᱮᱱ, ᱮᱰᱩᱠᱮᱥᱚᱱ ᱪᱮᱭᱟᱨᱢᱮᱱ ᱡᱤᱛᱨᱟᱹᱭ ᱢᱩᱨᱢᱩ, ᱡᱚᱜᱚ ᱯᱟᱨᱥᱮᱛ ᱥᱩᱨᱮᱱᱫᱨᱚ ᱴᱩᱰᱩ, ᱠᱟᱹᱱᱟᱹᱭᱞᱟᱞ ᱦᱮᱢᱵᱽᱨᱚᱢ, ᱡᱤᱛᱮᱱ ᱵᱟᱥᱠᱮ ᱮᱢᱟᱱ ᱜᱚᱢᱠᱮ ᱠᱚ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾